ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢ ᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱟᱹᱫᱤᱵᱟᱹᱥᱤ ᱥᱟᱱᱛᱟᱲ ᱠᱚᱣᱟᱜ ᱵᱩᱠᱟᱹ ᱛᱚᱯᱟ ᱴᱷᱟᱶ ᱪᱮᱛᱟᱱ ᱨᱮ ᱠᱚᱭᱞᱟ ᱠᱷᱟᱹᱫᱽ ᱦᱩᱭᱩᱜ ᱞᱟᱹᱜᱤᱫᱚᱜ ᱠᱟᱱᱟ᱾ ᱦᱟᱺᱰᱤ ᱟᱹᱠᱷᱨᱤᱧ ᱠᱷᱟᱹᱛᱤᱨ ᱢᱤᱫ ᱦᱚᱲ ᱠᱚ ᱫᱟᱞ ᱜᱚᱡ ᱠᱮᱫᱮᱭᱟ ᱟᱵᱜᱟᱨᱤ ᱫᱚᱯᱛᱚᱨ᱾ ᱦᱮᱥᱟᱞᱟᱢᱫᱟ ᱟᱛᱳ ᱨᱮᱱ ᱦᱚᱲ ᱞᱚᱥᱚᱫ ᱨᱮ ᱛᱟᱲᱟᱢ ᱟᱨ ᱵᱟᱝ ᱦᱩᱭᱩᱜ ᱛᱟᱠᱚᱣᱟ᱾ ᱠᱚᱭᱞᱟ ᱠᱷᱟᱫᱟᱱ ᱦᱩᱭᱩᱜᱼᱟ, ᱫᱤᱥᱚᱢ ᱨᱮᱱᱟᱜ ᱩᱛᱱᱟᱹᱣ ᱦᱩᱭᱩᱜᱼᱟ᱾ ᱚᱱᱟ ᱰᱷᱮᱥᱱᱟ ᱠᱟᱛᱮ ᱫᱤᱥᱚᱢ ᱨᱮᱱ ᱟᱹᱫᱤ ᱵᱩᱱᱤᱭᱟᱫᱤ ᱟᱹᱫᱤᱵᱟᱹᱥᱤ ᱦᱚᱲ ᱞᱟᱜᱟ ᱨᱮᱱᱟᱜ ᱥᱚᱨᱠᱟᱨᱤ ᱥᱚᱲᱚᱡᱚᱱᱛᱨᱚ ᱫᱚ ᱛᱤᱦᱤᱧᱟᱜ ᱫᱚ ᱵᱟᱝ ᱠᱟᱱᱟ᱾ ᱦᱟᱱᱮ ᱛᱤᱥ ᱥᱮᱫᱟᱭ ᱠᱷᱚᱱ ᱜᱮ ᱦᱩᱭ ᱦᱮᱡ ᱟᱠᱟᱱᱟ᱾ ᱡᱟᱱᱟᱢ ᱵᱷᱤᱴᱟᱹ ᱵᱩᱠᱟᱹ ᱛᱚᱯᱟ ᱴᱷᱟᱶ ᱵᱟᱹᱜᱤ ᱦᱚᱴᱚ ᱠᱟᱛᱮ ᱛᱤᱱᱟᱹᱜ ᱪᱚᱝ ᱟᱹᱫᱤᱵᱟᱹᱥᱤ ᱦᱚᱲ ᱱᱟᱢᱟᱞ ᱠᱟᱪᱷᱟᱲ ᱪᱟᱞᱟᱣ ᱠᱟᱛᱮ ᱫᱮᱥ ᱯᱚᱸᱰᱟ ᱡᱤᱭᱚᱱ ᱠᱚ ᱠᱷᱟᱸᱰᱟᱣ ᱮᱫᱟ᱾ ᱚᱱᱠᱟ ᱜᱮ ᱛᱮᱦᱮᱧ ᱵᱤᱨᱵᱷᱩᱢ ᱫᱤᱥᱚᱢ ᱨᱮ ᱦᱩᱞᱜᱟᱹᱨᱤᱭᱟᱹ ᱵᱤᱨ ᱵᱟᱡᱽᱞᱟ ᱥᱚᱨᱮᱱ ᱫᱤᱥᱚᱢ ᱨᱮᱱ ᱟᱹᱫᱤᱵᱟᱹᱥᱤ ᱦᱚᱲ ᱠᱚ ᱚᱛ ᱦᱟᱥᱟ ᱚᱲᱟᱜ ᱫᱩᱣᱟᱹᱨ ᱱᱤᱞᱟᱹᱢ ᱨᱮᱱᱟᱜ ᱵᱚᱛᱚᱨ ᱛᱮ ᱡᱮᱞᱮᱠᱟ ᱡᱤᱣᱤ ᱞᱩᱠᱩᱫ ᱞᱩᱠᱩᱫᱚᱜ ᱠᱟᱱ ᱛᱟᱠᱚᱣᱟ, ᱚᱱᱠᱟ ᱜᱮ ᱨᱟᱹᱜᱤ ᱠᱟᱹᱦᱤᱥ ᱛᱮ ᱢᱚᱱᱮ ᱡᱤᱣᱤ ᱦᱩᱲᱩᱢᱮ ᱰᱤᱜᱤᱨᱚᱜ ᱠᱟᱱ ᱛᱟᱠᱚᱣᱟ᱾ ᱪᱮᱫᱟᱜ ᱥᱮ ᱱᱩᱱ ᱫᱤᱱ ᱡᱟᱦᱟᱸᱭ ᱦᱚᱲ ᱟᱹᱭᱩᱨᱤᱭᱟᱹ ᱠᱚ ᱵᱷᱚᱨᱥᱟ ᱠᱟᱛᱮ ᱵᱟᱧᱪᱟᱣ ᱨᱮᱱᱟᱜ ᱟᱸᱥ ᱠᱚ ᱧᱮᱞ ᱞᱮᱫᱟ, ᱩᱱᱠᱩ ᱟᱹᱭᱩᱨᱤᱭᱟᱹ ᱠᱚᱜᱮ ᱛᱮᱦᱮᱧ ᱥᱚᱨᱠᱟᱨᱟᱜ ᱯᱮᱠᱮᱡᱽ ᱨᱮᱱᱟᱜ ᱵᱟᱨᱟᱦᱤ ᱛᱮᱠᱚ ᱛᱚᱞ ᱠᱷᱩᱱᱴᱟᱹᱣ ᱦᱚᱪᱚ ᱟᱠᱟᱱᱟ᱾ ᱚᱱᱟᱛᱮ ᱚᱠᱚᱭ ᱜᱮ ᱵᱟᱝ ᱵᱷᱚᱨᱥᱟ ᱠᱟᱛᱮ ᱟᱠᱚᱣᱟᱜ ᱚᱛ ᱦᱟᱥᱟ ᱚᱥᱛᱤᱛᱛᱚ ᱵᱟᱧᱪᱟᱣ ᱞᱟᱹᱜᱤᱫ ᱟᱠᱚ ᱜᱮ ᱥᱟᱢᱴᱟᱣ ᱠᱟᱛᱮ ᱟᱸᱫᱳᱲ ᱨᱮᱠᱚ ᱠᱷᱟᱫᱽᱞᱮ ᱟᱠᱟᱱᱟ᱾ ᱯᱟᱧᱪᱮᱛ ᱵᱩᱨᱩ ᱠᱷᱚᱱ ᱥᱮᱴᱮᱨ ᱞᱮᱱ ᱵᱤᱨᱵᱷᱩᱢ ᱫᱮᱣᱪᱟ ᱠᱷᱚᱱ ᱞᱳᱠᱮᱱᱫᱨᱚ ᱥᱚᱨᱮᱱᱟᱜ ᱨᱤᱯᱳᱨᱴ᱾ ᱠᱚᱭᱞᱟ ᱠᱷᱟᱫᱟᱱ ᱫᱩᱨ ᱦᱟᱴᱟᱣ, ᱫᱩᱨ ᱦᱟᱴᱟᱣ, ᱫᱩᱨ ᱦᱟᱴᱟᱣ᱾ ᱠᱚᱭᱞᱟ ᱠᱷᱟᱫᱟᱱ ᱫᱩᱨ ᱦᱟᱴᱟᱣ᱾ ᱱᱚᱣᱟ ᱫᱤᱥᱚᱢ ᱨᱮ ᱠᱳᱨᱳᱱᱟ ᱟᱡᱟᱨ ᱦᱮᱡ ᱞᱮᱱ ᱠᱷᱟᱹᱛᱤᱨ ᱚᱲᱟᱜ ᱠᱷᱚᱱ ᱩᱰᱩᱠᱚᱜ ᱵᱟᱝ ᱜᱟᱱᱚᱜ ᱠᱟᱱ ᱛᱟᱦᱮᱸ ᱠᱟᱱᱟ᱾ ᱚᱱᱟ ᱠᱷᱟᱹᱛᱤᱨ ᱟᱭᱢᱟ ᱟᱛᱳ ᱚᱲᱟᱜ ᱠᱚᱨᱮ ᱟᱠᱚᱣᱟᱜ ᱞᱟᱡ ᱟᱹᱥᱩᱞ ᱞᱟᱹᱜᱤᱫ ᱦᱟᱺᱰᱤ ᱯᱟᱹᱨᱣᱟᱹ ᱟᱹᱠᱷᱨᱤᱧ ᱠᱟᱛᱮ ᱟᱠᱚᱣᱟᱜ ᱡᱤᱭᱚᱱ ᱠᱚ ᱠᱷᱟᱸᱰᱟᱣᱮᱫ ᱠᱟᱱ ᱛᱟᱦᱮᱸ ᱠᱟᱱᱟ᱾ ᱢᱮᱱᱠᱷᱟᱱ ᱛᱮᱦᱮᱧ 23 ᱯᱷᱮᱵᱽᱨᱩᱣᱟᱨᱤ 2022 ᱢᱟᱹᱦᱤᱛ ᱦᱤᱞᱳᱜ ᱯᱩᱨᱩᱞᱤᱭᱟᱹ ᱡᱮᱞᱟ ᱵᱟᱜᱽᱢᱩᱱᱰᱤ ᱢᱩᱞᱩᱠ ᱨᱮᱱᱟᱜ ᱪᱩᱲᱤᱫᱟ ᱟᱛᱳ ᱨᱮᱭᱟᱜ ᱨᱚᱵᱤ ᱴᱚᱞᱟ ᱨᱮᱱ ᱥᱤᱠᱟᱨᱤ ᱢᱩᱲᱟ ᱵᱟᱜᱽᱢᱩᱱᱰᱤ ᱛᱷᱟᱱᱟ ᱨᱮᱱ ᱟᱵᱜᱟᱨᱤ ᱫᱚᱯᱛᱚᱨ ᱨᱮᱱ ᱠᱟᱹᱢᱤᱭᱟᱹ ᱠᱚᱠᱚ ᱫᱟᱞ ᱜᱚᱡ ᱠᱮᱫᱮᱭᱟ᱾ ᱫᱟᱞ ᱨᱮᱱᱟᱜ ᱠᱟᱨᱚᱱ ᱫᱚ ᱦᱩᱭᱩᱜ ᱠᱟᱱᱟ ᱦᱟᱺᱰᱤ ᱯᱟᱹᱣᱨᱟᱹ ᱟᱹᱠᱷᱨᱤᱧ᱾ ᱡᱟᱦᱟᱸᱭ ᱠᱚ ᱫᱟᱞ ᱜᱚᱡ ᱟᱠᱟᱫᱮᱭᱟ, ᱩᱱᱠᱩ ᱨᱮᱱ ᱯᱚᱨᱤᱵᱟᱨ ᱡᱟᱛᱮ ᱥᱚᱴᱷᱤᱠ ᱵᱤᱪᱟᱨ ᱠᱚ ᱧᱟᱢ ᱢᱟ, ᱚᱱᱟ ᱠᱷᱟᱹᱛᱤᱨ ᱰᱟᱦᱟᱨ ᱠᱚ ᱡᱟᱸᱜᱮ ᱠᱮᱫᱟ᱾ ᱚᱱᱟ ᱟᱛᱳ ᱥᱩᱨ ᱥᱩᱯᱩᱨ ᱨᱮᱱ ᱦᱚᱲ ᱪᱮᱫ ᱠᱚ ᱞᱟᱹᱭ ᱠᱮᱫᱟ, ᱚᱱᱟ ᱜᱮᱵᱚᱱ ᱧᱮᱞ ᱞᱮᱜᱮ᱾ ᱯᱩᱨᱩᱞᱤᱭᱟᱹ ᱵᱟᱜᱽᱢᱩᱱᱰᱤ ᱮᱞᱟᱠᱟ ᱠᱷᱚᱱ ᱥᱟᱹᱜᱩᱱ ᱠᱷᱚᱵᱚᱨᱤᱭᱟᱹ ᱞᱳᱠᱮᱱᱫᱨᱚ ᱥᱚᱨᱮᱱ᱾ দাবি মানে নিয়েছেন, সেই দাবিগুলো আমি বলেছি, দাবিগুলো মানেছে, সেই কারণে আমরাকে এটা সবাইকে জেনে শুনে উঠাইতে হবে আর কি। এটা শুনে নেন আগে, দাবিটা শুনে নেন। বলে দিচ্ছি, বলে দিচ্ছি, তো আপনাদের মত বলে, আগে শুনে নেন। দাবি আছে, মৃত ব্যক্তি যিনি মারা গিয়েছেন, তার আর্থিক সুরক্ষার জন্য মানে একজনের স্থায়ী চাকরি, মানে সরকারি চাকরি দরকার, স্থায়ী, পার্মানেন্ট। হলো 2 নম্বর, যাদের জন্য এই মর্মান্তিক ঘটনা, যারা এই ঘটনা ঘটাইছে, তাদের শাস্তি মানে দণ্ডবিধি হিসাবে আইন অনুযায়ী যে শাস্তি পাওয়া দরকার, সেই শাস্তি তাদের হওয়া চাই। এইটা হচ্ছে দাবি। 3 নম্বর হচ্ছে সৎকারের জন্য, যে এর যে সৎকার হবে, ঘরে একটাও টাকা নাই, মা বোনের কী অবস্থা সেটা আমরা জানছি, সেই সৎকারের জন্য নগদ টাকা। সেই তিনটে দাবি ওনারা মানে নিয়েছে। এবার আপনারা বলুন, যারা মা বোন আছেন। ᱡᱟᱦᱟᱱᱟᱜ ᱮᱢ ᱠᱷᱟᱱ ᱟᱨ ᱥᱮ ᱡᱟᱦᱟᱱᱟᱜ ᱵᱮᱱᱟᱣᱟᱢ ᱠᱷᱟᱱ ᱚᱠᱚᱭ ᱦᱟᱞᱮ ᱠᱩᱥᱤ ᱵᱟᱢ ᱟᱹᱭᱠᱟᱹᱣᱟ? ᱵᱮᱜᱚᱨ ᱢᱮᱱᱛᱮ ᱧᱟᱢᱚᱜ ᱟᱜ ᱨᱮᱫᱚ ᱨᱟᱹᱥᱠᱟᱹ ᱫᱚ ᱟᱴᱠᱟᱨᱚᱜ ᱜᱮᱭᱟ᱾ ᱱᱚᱝᱠᱟ ᱜᱮ ᱢᱤᱫ ᱪᱤᱛᱟᱹᱨ ᱧᱮᱞ ᱟᱠᱟᱱᱟ ᱯᱩᱨᱵᱚ ᱥᱤᱝᱵᱷᱩᱢ ᱡᱮᱞᱟ ᱯᱚᱴᱠᱟ ᱵᱞᱚᱠ ᱦᱮᱥᱟᱞᱟᱢᱫᱟ ᱯᱚᱧᱪᱟᱭᱮᱛ ᱛᱟᱹᱨᱤ ᱨᱮ ᱢᱮᱱᱟᱜ ᱟᱣᱨᱟᱛᱚᱨᱟ ᱟᱛᱩ ᱨᱮ᱾ ᱯᱟᱨᱚᱢᱮᱱ 22 ᱯᱷᱮᱵᱽᱨᱩᱣᱟᱨᱤ 2022 ᱦᱤᱞᱳᱜ PCC ᱵᱮᱱᱟᱣ ᱞᱟᱹᱜᱤᱫᱚᱜ ᱠᱟᱱ ᱩᱰᱷᱟᱹᱣ ᱥᱟᱹᱜᱩᱱ ᱠᱮᱫᱟᱭ MLA Sanjib ᱥᱚᱨᱫᱟᱨ᱾ ᱟᱛᱩ ᱢᱩᱪᱟᱹᱫ ᱠᱷᱚᱱ ᱛᱩᱢᱫᱟᱜ ᱴᱟᱢᱟᱠ ᱨᱩ ᱟᱨ ᱮᱱᱮᱡ ᱥᱮᱨᱮᱧ ᱟᱛᱮᱫ ᱠᱚ ᱫᱟᱨᱟᱢ ᱠᱮᱫᱮᱭᱟ᱾ ᱫᱟᱜ ᱡᱟᱹᱯᱩᱫ ᱫᱤᱱ ᱟᱹᱰᱤ ᱜᱮ ᱞᱚᱥᱚᱫᱚᱜ ᱠᱟᱱ ᱛᱟᱦᱮᱸ ᱠᱟᱱᱟ ᱠᱷᱟᱹᱛᱤᱨ ᱢᱩᱥᱠᱤᱞ ᱛᱮᱠᱚ ᱪᱟᱞᱟᱜ ᱦᱤᱡᱩᱜ ᱠᱟᱱ ᱛᱟᱦᱮᱸ ᱠᱟᱱᱟ᱾ ᱱᱤᱛ PCC ᱦᱩᱭᱩᱜ ᱠᱟᱱᱛᱮ ᱟᱨ ᱞᱚᱥᱚᱫ ᱨᱮ ᱛᱟᱲᱟᱢ ᱵᱟᱝ ᱦᱩᱭᱩᱜ ᱠᱟᱱ ᱛᱟᱠᱚᱣᱟ, ᱟᱞᱜᱟ ᱛᱮᱜᱮ ᱟᱠᱚᱣᱟᱜ ᱡᱟᱹᱨᱩᱲᱟᱱᱟᱜ ᱞᱟᱹᱜᱤᱫ ᱠᱚ ᱪᱟᱞᱟᱣ ᱦᱮᱡ ᱫᱟᱲᱮᱭᱟᱜᱼᱟ᱾ ᱥᱟᱹᱜᱩᱱ ᱩᱰᱷᱟᱹᱣ ᱟᱠᱷᱲᱟ ᱨᱮ ᱥᱮᱴᱮᱨ ᱠᱤᱱ ᱛᱟᱦᱮᱸ ᱠᱟᱱᱟ MLA Sanjib ᱥᱚᱨᱫᱟᱨ ᱟᱨ JMM ᱨᱮᱱ ᱵᱞᱚᱠ ᱯᱨᱮᱥᱤᱰᱮᱱᱴ ᱥᱩᱫᱷᱤᱨ ᱥᱚᱨᱮᱱ᱾ ᱯᱩᱨᱵᱚ ᱥᱤᱝᱵᱷᱩᱢ ᱡᱮᱞᱟ ᱦᱮᱥᱟᱞᱟᱢᱫᱟ ᱠᱷᱚᱱ ᱥᱟᱹᱜᱩᱱ ᱠᱷᱚᱵᱚᱨᱤᱭᱟᱹ ᱩᱯᱮᱱᱫᱨᱚᱱᱟᱛᱷ ᱦᱮᱢᱵᱨᱚᱢ᱾ माननीय विधायक जी, आप सुदूर पंचायत के इस पहाड़ी क्षेत्र में विकास योजनाओं को धरातल में उतार रहे हैं, इस विषय पे आपका और क्या कहना है, आगे की क्या सोच है? देखिए, झारखंड जो बना है एक्चुअली झारखंडी लोगों के लिए, जो 20 साल से जहाँ जहाँ झारखंडी लोग हैं और यहाँ की आदिवासी मूलवासी लोग हैं, वहाँ के लोग उपेक्षित किए हैं। और ये पहली बार जो 19 साल के बाद माननीय मुख्यमंत्री हेमंत सोरेन जी के अगुवाई में इस राज्य में सरकार बना, और वैसे लोग जहाँ पिछड़ापन थे, विकास की कोई एक कोस दूर था, उसमें चिन्हित करके योजना देने का हम लोग प्राथमिकता के आधार पर काम किए हैं। और ऐसे ऐसे आगे भी आने वाला दिन में भी वैसे जहाँ पिछड़ापन है और वैसे जहाँ विकास का गति पहुँचानी है, उस जगह पे गति को आगे करने के लिए हम लोग ऐसे जगह पे काम करने का काम करेंगे। धन्यवाद। हम जानना चाहेंगे, झारखंड मुक्ति मोर्चा के वरिष्ठ महिला नेत्री सह जिला परिषद महोदय, आप माननीय विधायक संजीव सरदार के साथ सारथी बन के पूरे पंचायत में घूम रहे हैं, तो आपका आगे की सोच क्या है इस क्षेत्र के लेकर, थोड़ा आप भी बताने का काम करेंगे। हमारा झारखंड राज्य बने हुए 20 साल हो गया, लेकिन अभी सही मायने में हम लोग को विकास देखने को मिल रहा है और इसका श्रेय हमारे विधायक जी को जाता है, साथ साथ हमारे मुख्यमंत्री जी को। मैं सबसे पहले हमारे विधायक संजीव सरदार जी को धन्यवाद देना चाहूँगी कि ये हर जगह में, हर जहाँ पर विकास पहले नहीं था, उस जगह में कोशिश कर रहे हैं विकास करने का। उनके साथ में हम लोग भी हैं। मेरा यही कहना होगा कि अगर किसी भी क्षेत्र में किसी को किसी तरह की असुविधा होती है, दिक्कत होती है, तो आप लोग हम लोगों से भी संपर्क कर सकते हैं। हम लोग आप लोगों की समस्या को हमारे विधायक जी के समक्ष रखेंगे और उसका समाधान भी कोशिश करेंगे करने का। धन्यवाद मैडम। हम जानना चाहेंगे, सुनील दा, आप लोग अलग झारखंड राज्य की लड़ाई लड़े, झारखंड राज्य अलग हो गया और आप लोग के अगुवाई पे नए युवा विधायक संजीव सरदार को जिताने का आप लोग काम किए हैं और आज सुदूर पंचायत में विधायक फंड से पीसीसी पद का शिलान्यास किए हैं। आगे क्या सोच है पोटका विधानसभा के लिए, आपसे मैं जानना चाहूँगा। देखिए, हमारे विधायक जी का सोच है, गांव देहात में हम लोग विकास करेंगे और जमशेदपुर भी जैसा उज्ज्वल बत्ती ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾